ᱱᱚᱵᱚ ᱥᱤᱝᱜᱟᱹᱨᱤᱭᱟᱹ ᱟᱭᱳ ᱡᱚᱱᱚᱜᱚᱱ ᱡᱟᱦᱟᱸ ᱡᱟᱛᱨᱟ, ᱱᱚᱣᱟ ᱢᱮᱞᱟ ᱜᱮᱠᱤᱱ ᱡᱷᱤᱡ ᱥᱟᱹᱜᱩᱱᱟ ᱟᱵᱚ ᱵᱚᱲ ᱥᱤᱝᱜᱟᱹᱨᱤᱭᱟᱹ ᱜᱨᱟᱢ ᱯᱚᱧᱪᱟᱭᱮᱛ ᱨᱤᱱᱤᱡ ᱥᱚᱨᱯᱚᱧᱪ ᱢᱤᱥᱴᱟᱨ ᱥᱩᱱᱟᱨᱟᱢ ᱴᱩᱰᱩ᱾ ᱟᱹᱞᱤᱧᱟᱜ ᱦᱟᱱᱟ ᱵᱟᱹᱨᱤᱭᱟᱹ ᱚᱯᱷᱤᱥ ᱥᱚᱢᱚᱨ ᱛᱮ ᱩᱛᱩ ᱞᱤᱧ ᱪᱟᱞᱟᱜ ᱠᱟᱱᱟ᱾ ᱟᱢ ᱦᱚᱸ ᱛᱚᱨᱡᱚᱢᱟ ᱢᱮᱱᱛᱮ᱾ ᱦᱟᱱᱛᱮ ᱜᱮ ᱫᱟᱹᱲ ᱨᱟᱠᱟᱵ ᱢᱮ᱾ ᱱᱚᱣᱟ ᱟᱠᱷᱲᱟ ᱡᱷᱤᱡ ᱥᱟᱹᱜᱩᱱ ᱦᱩᱭᱱᱟ᱾ ᱱᱚᱣᱟ ᱨᱮ ᱩᱯᱨᱩᱢ ᱞᱮᱠᱟᱛᱮ ᱟᱞᱮ ᱠᱚᱢᱤᱴᱤ ᱨᱤᱱ ᱢᱟᱹᱭ ᱜᱤᱫᱽᱨᱟᱹ ᱛᱟᱠᱚ ᱱᱚᱣᱟ ᱩᱯᱨᱩᱢ ᱦᱟᱸᱜ ᱠᱚ ᱮᱢᱟ ᱠᱚᱣᱟ᱾ ᱛᱚ ᱯᱳᱭᱞᱳ ᱨᱤᱧ ᱱᱮᱦᱚᱨ ᱠᱤᱱᱟ, ᱡᱟᱦᱟᱸᱭ ᱩᱯᱨᱩᱢ ᱦᱟᱸᱜ ᱠᱤᱱ ᱧᱟᱢᱟ, ᱩᱱᱠᱤᱱ ᱫᱚᱠᱤᱱ ᱦᱩᱭᱩᱜ ᱠᱟᱱᱟ ᱥᱳᱥᱟᱞ ᱣᱟᱨᱠᱟᱨ ᱡᱟᱦᱟᱸᱭ ᱟᱵᱚ ᱢᱮᱱᱟᱜ ᱠᱤᱱ ᱫᱚ ᱨᱚᱵᱤᱱᱫᱨᱚ ᱠᱩᱢᱟᱨ ᱦᱟᱸᱥᱫᱟ᱾ ᱟᱹᱠᱤᱱ ᱵᱟᱦᱟ ᱛᱷᱩᱯᱨᱟᱹ ᱮᱢ ᱠᱟᱛᱮ ᱟᱹᱠᱤᱱ ᱵᱚᱱ ᱥᱟᱹᱜᱩᱱ ᱫᱟᱨᱟᱢ ᱠᱤᱱᱟ᱾ ᱤᱱᱟᱹ ᱛᱟᱭᱚᱢ ᱢᱮᱱᱟᱜ ᱠᱤᱱ ᱟᱨᱟᱭ ᱵᱨᱚᱦᱢᱚᱜᱤᱨᱤ ᱨᱮ ᱡᱟᱦᱟᱸᱭ ᱢᱮᱱᱟᱜ ᱠᱤᱱ ᱫᱚ, ᱩᱱᱠᱤᱱ ᱠᱤᱱ ᱦᱩᱭᱩᱜ ᱠᱟᱱᱟ ᱢᱤᱥᱴᱟᱨ ᱫᱷᱚᱱᱩᱨᱟᱢ ᱢᱩᱨᱢᱩ᱾ ᱩᱱᱠᱤᱱ ᱦᱚᱸ ᱵᱟᱦᱟ ᱛᱷᱩᱯᱨᱟᱹ ᱮᱢ ᱠᱟᱛᱮ ᱥᱟᱹᱜᱩᱱ ᱫᱟᱨᱟᱢ ᱠᱤᱱᱟ᱾ ᱤᱱᱟᱹ ᱛᱟᱭᱚᱢ ᱚᱱᱠᱟ ᱜᱮ ᱱᱮᱦᱚᱨᱟ ᱟᱵᱚ ᱵᱚᱲᱥᱤᱝᱜᱟᱹᱨ ᱜᱨᱟᱢ ᱯᱚᱧᱪᱟᱭᱮᱛ ᱨᱮᱱ ᱡᱟᱦᱟᱸᱭ PS ᱫᱮᱵᱟᱱᱚᱱᱫᱚ ᱥᱚᱨᱮᱱ, ᱩᱱᱠᱤᱱ ᱦᱚᱸ ᱵᱟᱦᱟ ᱛᱷᱩᱯᱨᱟᱹ ᱮᱢ ᱠᱟᱛᱮ ᱵᱚᱱ ᱥᱟᱹᱜᱩᱱ ᱫᱟᱨᱟᱢ ᱠᱤᱱᱟ᱾ ᱤᱱᱟᱹ ᱛᱟᱭᱚᱢ ᱟᱵᱚ ᱵᱚᱲᱥᱤᱝᱜᱟᱹᱨ ᱨᱤᱱᱤᱡ ᱡᱟᱦᱟᱸᱭ ᱵᱚᱲᱥᱤᱝᱜᱟᱹᱨ ᱜᱨᱟᱢ ᱯᱚᱧᱪᱟᱭᱮᱛ ᱥᱚᱨᱯᱚᱧᱪ ᱵᱟᱝ ᱥᱩᱱᱟᱨᱟᱢ ᱴᱩᱰᱩ, ᱩᱱᱠᱤᱱ ᱦᱚᱸ ᱵᱟᱦᱟ ᱛᱷᱩᱯᱨᱟᱹ ᱮᱢ ᱠᱟᱛᱮ ᱵᱚᱱ ᱥᱟᱹᱜᱩᱱ ᱫᱟᱨᱟᱢ ᱠᱤᱱᱟ᱾ ᱤᱱᱟᱹ ᱛᱟᱭᱚᱢ ᱡᱟᱦᱟᱸᱭ ᱤᱫᱤ ᱠᱟᱛᱮ ᱱᱚᱣᱟ ᱢᱮᱞᱟᱱᱠᱤ ᱨᱮᱵᱚᱱ ᱛᱤᱸᱜᱩ ᱟᱠᱟᱱᱟ, ᱟᱨ ᱵᱟᱝ ᱡᱟᱦᱟᱸᱭ ᱤᱫᱤ ᱠᱟᱛᱮ ᱱᱚᱣᱟ ᱢᱟᱴᱷ ᱛᱮ ᱥᱟᱱᱟᱢ ᱨᱟᱹᱥᱠᱟᱹ ᱨᱩᱥᱤᱠᱟ ᱵᱚᱱ ᱥᱮᱴᱮᱨ ᱟᱠᱟᱱᱟ, ᱩᱱᱠᱤᱱ ᱫᱚ ᱟᱨ ᱡᱟᱦᱟᱸᱭ ᱫᱚᱠᱤᱱ ᱵᱟᱝ ᱠᱟᱱᱟ, ᱱᱚᱣᱟ ᱛᱤᱞᱠᱟᱹ ᱵᱟᱵᱟ ᱚᱯᱮᱨᱟᱱᱤ ᱚᱱᱚᱨ, ᱩᱱᱠᱤᱱ ᱫᱚᱠᱤᱱ ᱦᱩᱭᱩᱜ ᱠᱟᱱᱟ ᱠᱚᱠᱤᱲᱚ ᱪᱚᱱᱫᱨᱚ ᱢᱚᱦᱟᱱᱛᱚ᱾ ᱩᱱᱠᱤᱱ ᱦᱚᱸ ᱵᱟᱦᱟ ᱛᱷᱩᱯᱨᱟᱹ ᱮᱢ ᱠᱟᱛᱮ ᱵᱚᱱ ᱥᱟᱹᱜᱩᱱ ᱫᱟᱨᱟᱢ ᱠᱤᱱᱟ᱾ ᱵᱚᱲᱥᱤᱝᱜᱟᱹᱨ ᱡᱩᱣᱟᱹᱱ ᱜᱟᱶᱛᱟ ᱯᱟᱦᱴᱟ ᱠᱷᱚᱱ ᱡᱟᱦᱟᱸ ᱟᱠᱷᱲᱟ ᱡᱷᱤᱡ ᱥᱟᱹᱜᱩᱱ ᱫᱚᱦᱚ ᱞᱮᱱ ᱫᱚ, ᱯᱩᱭᱞᱩ ᱨᱤᱧ ᱱᱮᱦᱚᱨ ᱠᱤᱱᱟ ᱟᱵᱚ ᱥᱳᱥᱟᱞ ᱣᱟᱨᱠᱟᱨ ᱨᱚᱵᱤᱱᱫᱨᱚ ᱠᱩᱢᱟᱨ ᱦᱟᱸᱥᱫᱟ ᱛᱤᱠᱤᱱ ᱱᱚᱣᱟ ᱵᱟᱵᱚᱛ ᱛᱮ ᱢᱤᱫ ᱵᱟᱨ ᱠᱟᱛᱷᱟ ᱠᱤᱱ ᱨᱚᱲ ᱟᱸᱡᱚᱢ ᱡᱚᱝ ᱟᱵᱚᱱᱟ᱾ ᱟᱹᱰᱤ ᱟᱹᱰᱤ ᱥᱟᱨᱦᱟᱣ ᱛᱟᱞᱟᱭ ᱵᱚ᱾ ᱛᱮᱦᱮᱧ ᱱᱚᱣᱟ ᱵᱚᱲᱥᱤᱝᱜᱟᱹᱨ ᱨᱮ ᱢᱤᱫ ᱧᱤᱫᱟᱹ ᱚᱯᱮᱨᱟ ᱨᱮ ᱩᱰᱷᱟᱹᱣ ᱥᱟᱹᱜᱩᱱ ᱢᱮᱞᱟᱝᱠᱤ ᱨᱮᱠᱚ ᱥᱮᱴᱮᱨ ᱟᱠᱟᱱ ᱢᱟᱱᱚᱛᱟᱱ ᱟᱹᱞᱤᱧ ᱡᱚᱴᱟᱣ ᱫᱩᱞᱩᱨᱟᱢ ᱵᱟᱹᱵᱩ, ᱥᱟᱶᱛᱮ ᱟᱵᱚ ᱱᱚᱣᱟ ᱵᱚᱲᱥᱤᱝᱜᱟᱹᱨᱤᱭᱟᱹ ᱯᱚᱧᱪᱟᱭᱮᱛ ᱨᱤᱱᱤᱡ PS member ᱡᱚᱴᱟᱣ ᱫᱮᱵᱟᱱᱚᱱᱫᱚ ᱥᱚᱨᱮᱱ ᱵᱟᱹᱵᱩ ᱛᱟᱹᱠᱤᱱ, ᱚᱱᱟ ᱥᱟᱶᱛᱮ ᱱᱚᱣᱟ ᱟᱵᱚ ᱯᱚᱧᱪᱟᱭᱮᱛ ᱨᱤᱱᱤᱡ ᱥᱚᱨᱯᱚᱧᱪ ᱜᱚᱢᱠᱮ ᱥᱩᱱᱟᱨᱟᱢ ᱴᱩᱰᱩ ᱜᱚᱢᱠᱮ ᱛᱟᱹᱠᱤᱱ, ᱟᱨ ᱚᱱᱟ ᱥᱟᱞᱟᱜ ᱛᱮ ᱟᱵᱚᱱᱟᱜ ᱡᱟᱦᱟᱸᱭ ᱱᱚᱣᱟ ᱚᱯᱮᱨᱟ ᱨᱤᱱᱤᱡ ᱱᱤᱭᱩ ᱢᱮᱱᱮᱡᱟᱨ, ᱩᱱᱠᱤᱱ ᱦᱩᱭᱩᱜ ᱠᱟᱱᱟ ᱠᱚᱠᱲᱚ ᱢᱚᱦᱟᱱᱛᱚ ᱛᱟᱹᱠᱤᱱ᱾ ᱡᱟᱭᱦᱳᱠ, ᱛᱮᱦᱮᱧ ᱱᱚᱣᱟ ᱵᱚᱲᱥᱤᱝᱜᱟᱹᱨᱤᱭᱟᱹ ᱨᱮ ᱡᱩᱝ ᱟᱵᱚ ᱠᱟᱹᱢᱤᱭᱟᱹ ᱠᱚᱲᱟ ᱠᱚ ᱛᱮᱦᱮᱧ ᱱᱩᱭ ᱚᱯᱮᱨᱟ ᱠᱚ ᱟᱹᱜᱩ ᱠᱟᱫᱮᱭᱟ, ᱟᱵᱚ ᱠᱚ ᱢᱤᱫ ᱧᱤᱫᱟᱹ ᱠᱚ ᱨᱟᱹᱥᱠᱟᱹ ᱦᱚᱪᱚ ᱵᱚᱱ ᱞᱟᱹᱜᱤᱫ ᱛᱮ᱾ ᱡᱟᱭᱦᱳᱠ, ᱚᱱᱟᱛᱮ ᱟᱹᱰᱤ ᱟᱹᱰᱤ ᱥᱟᱨᱦᱟᱣ ᱠᱚᱣᱟ᱾ ᱡᱟᱭᱦᱳᱠ, ᱱᱚᱣᱟ ᱦᱳᱞᱤ ᱫᱚᱥᱟᱨ ᱟᱵᱚ ᱠᱚ ᱡᱩᱝ ᱢᱤᱫ ᱴᱷᱮᱱ ᱟᱠᱟᱫ ᱵᱚᱱᱟ ᱠᱚ, ᱱᱟᱭᱛᱮ ᱱᱟᱯᱟᱭ ᱛᱮ ᱱᱚᱣᱟ ᱡᱟᱛᱨᱟ ᱵᱚᱱ ᱧᱮᱞᱟ ᱢᱮᱱᱛᱮ ᱟᱹᱞᱤᱧ ᱯᱟᱦᱴᱟ ᱠᱷᱚᱱ ᱟᱹᱰᱤ ᱟᱹᱰᱤ ᱟᱸᱥ᱾ ᱢᱟ ᱛᱚᱵᱮ ᱱᱤᱱᱟᱹᱜ ᱨᱮ ᱢᱮᱱ ᱠᱟᱛᱮ ᱟᱹᱞᱤᱧ ᱞᱤᱧ ᱢᱩᱪᱟᱹᱫ ᱠᱮᱫᱟ᱾ ᱨᱚᱵᱤᱫᱟ ᱛᱟᱹᱠᱤᱱ ᱟᱹᱰᱤ ᱟᱹᱰᱤ ᱥᱟᱨᱦᱟᱣ᱾ ᱱᱤᱭᱟᱹ ᱛᱟᱭᱚᱢ ᱱᱮᱦᱚᱨ ᱠᱤᱱᱟ ᱟᱵᱚ ᱵᱨᱚᱦᱢᱚᱜᱤᱨᱤ ᱨᱮ ᱡᱟᱦᱟᱸᱭ ᱢᱮᱱᱟᱜ ᱠᱤᱱ RI, ᱩᱱᱠᱤᱱ ᱫᱚ ᱡᱟᱦᱟᱸᱭ ᱫᱚᱠᱤᱱ ᱵᱟᱝ ᱠᱟᱱᱟ ᱢᱤᱥᱴᱟᱨ ᱫᱷᱚᱱᱩᱨᱟᱢ ᱢᱩᱨᱢᱩ᱾ ᱩᱱᱠᱤᱱ ᱦᱚᱸ ᱱᱚᱣᱟ ᱵᱟᱵᱚᱫ ᱛᱮ ᱢᱤᱫ ᱵᱟᱨ ᱯᱚᱫ ᱠᱟᱛᱷᱟ ᱠᱤᱱ ᱞᱟᱹᱭ ᱟᱵᱚᱱᱟ ᱠᱷᱟᱴᱚ ᱢᱚᱪᱟ ᱛᱮ᱾ ᱟᱭᱢᱟ ᱥᱟᱨᱦᱟᱣ ᱥᱟᱞᱟᱭ ᱵᱟᱹᱵᱩ᱾ ᱛᱮᱦᱮᱧ ᱱᱚᱣᱟ ᱵᱚᱲᱥᱤᱝᱜᱟᱹᱨᱤᱭᱟᱹ ᱡᱟᱛᱨᱟ ᱠᱚᱢᱤᱴᱤ ᱨᱮᱱ ᱠᱟᱹᱢᱤᱭᱟᱹ ᱠᱚᱲᱟ ᱠᱚ ᱡᱟᱦᱟᱸᱭ ᱟᱠᱚᱣᱟᱜ ᱠᱩᱨᱩᱢᱩᱴᱩ ᱠᱟᱛᱮ ᱛᱮᱦᱮᱧ ᱟᱵᱚ ᱠᱚ ᱡᱟᱛᱨᱟ ᱠᱚ ᱧᱮᱞ ᱦᱚᱪᱚ ᱵᱚᱱ ᱞᱟᱹᱜᱤᱫ ᱠᱚ ᱪᱷᱩᱴᱟᱹᱣ ᱟᱠᱟᱱᱟ, ᱩᱱᱠᱩ ᱠᱚᱲᱟ ᱤᱧ ᱯᱟᱦᱴᱟ ᱠᱷᱚᱱ ᱟᱭᱢᱟ ᱥᱟᱨᱦᱟᱣ᱾ ᱥᱟᱶᱛᱮ ᱤᱧᱟᱹᱜ ᱞᱮᱸᱜᱟ ᱯᱟᱦᱴᱟ ᱨᱮ ᱢᱮᱱᱟᱜ ᱠᱤᱱᱟ ᱨᱚᱵᱤᱱᱫᱨᱚ ᱵᱟᱹᱵᱩ ᱛᱤᱠᱤᱱ, ᱟᱹᱞᱤᱧᱤᱡ ᱡᱚᱴᱟᱣ, ᱡᱟᱦᱟᱸᱭ ᱱᱤᱛᱚᱜ ᱥᱳᱥᱤᱭᱟᱞ ᱣᱟᱨᱠᱟᱨ ᱢᱮᱱᱛᱮ ᱠᱤᱱ ᱠᱟᱹᱢᱤᱭᱮᱫᱼᱟ, ᱟᱵᱚ ᱱᱚᱣᱟ ᱜᱚᱴᱟ ᱨᱮᱱᱟᱜ ᱠᱤᱱ ᱠᱟᱹᱢᱤᱭᱮᱫᱼᱟ, ᱦᱚᱲ ᱠᱚᱠᱤᱱ ᱥᱟᱦᱟᱡᱽᱡᱚᱭᱮᱫ ᱠᱚᱣᱟ, ᱩᱱᱠᱤᱱ ᱦᱚᱸ ᱟᱹᱞᱤᱧ ᱯᱟᱦᱴᱟ ᱠᱷᱚᱱ ᱟᱭᱢᱟ ᱥᱟᱨᱦᱟᱣ᱾ ᱛᱚᱛ ᱥᱚᱸᱜᱮ ᱟᱹᱞᱤᱧᱟᱜ ᱡᱚᱡᱚᱢ ᱫᱷᱟᱨᱮ ᱨᱮ ᱢᱮᱱᱟᱜ ᱠᱤᱱᱟ PS member, ᱡᱟᱦᱟᱸ ᱱᱚᱣᱟ GP ᱨᱤᱱ, ᱩᱱᱠᱤᱱ ᱦᱚᱸ ᱫᱟᱫᱟ ᱛᱟᱹᱠᱤᱱ ᱤᱧ ᱥᱟᱨᱦᱟᱣᱮᱫ ᱠᱤᱱᱟ᱾ ᱟᱨ ᱱᱚᱣᱟ GP ᱨᱤᱱ, ᱱᱚᱣᱟ ᱵᱚᱲᱥᱤᱝᱜᱟᱹᱨᱤᱭᱟᱹ ᱠᱚᱢᱤᱴᱤ ᱵᱟ ᱱᱚᱣᱟ ᱵᱚᱲᱥᱤᱝᱜᱟᱹᱨᱤᱭᱟᱹ GP ᱨᱮᱱᱟᱜ ᱥᱚᱨᱯᱚᱧᱪ ᱡᱟᱦᱟᱸᱭ ᱢᱮᱱᱟᱜ ᱠᱤᱱᱟ, ᱤᱧ ᱫᱟᱫᱟ, ᱢᱟᱨᱟᱝ ᱫᱟᱫᱟ ᱥᱩᱱᱟᱨᱟᱢ ᱴᱩᱰᱩ ᱛᱟᱹᱠᱤᱱ, ᱩᱱᱠᱤᱱ ᱦᱚᱸ ᱟᱹᱠᱤᱱᱟᱜ ᱡᱟᱸᱜᱟ ᱯᱟᱱᱟᱦᱤ ᱨᱮ ᱟᱹᱞᱤᱧᱟᱜ ᱛᱷᱩᱢ ᱢᱟᱱ ᱞᱤᱧ ᱫᱚᱦᱚᱭᱮᱫᱼᱟ᱾ ᱥᱟᱶᱛᱮ ᱚᱠᱚᱭ ᱤᱫᱤ ᱠᱟᱛᱮ ᱱᱟᱜ ᱛᱮᱦᱮᱧ ᱱᱚᱣᱟ ᱡᱟᱛᱨᱟ ᱵᱚᱱ ᱧᱮᱞᱟ? ᱚᱠᱚᱭ ᱱᱚᱝᱠᱟ ᱟᱵᱚ ᱦᱟᱦᱟᱲᱟ ᱠᱚ ᱧᱮᱞ ᱦᱚᱪᱚ ᱵᱚᱱᱟ ᱱᱚᱣᱟ ᱨᱚᱨᱚᱝᱜᱮᱨ ᱢᱮᱞᱟᱝᱠᱤ ᱨᱮ? ᱱᱚᱣᱟ ᱠᱚᱢᱤᱴᱤ ᱨᱮ ᱩᱱᱠᱤᱱ ᱦᱚᱸ ᱱᱚᱰᱮ ᱢᱮᱱᱟᱜ ᱠᱤᱱᱟ᱾ ᱱᱚᱣᱟ ᱡᱟᱛᱨᱟ ᱛᱤᱞᱠᱟᱹ ᱵᱟᱵᱟ ᱚᱯᱮᱨᱟ ᱨᱤᱱ ᱚᱱᱚᱨ ᱢᱚᱦᱟᱱᱛᱚ ᱥᱟᱨ ᱛᱤᱠᱤᱱ, ᱩᱱᱠᱤᱱ ᱦᱚᱸ ᱟᱹᱞᱤᱧ ᱯᱟᱦᱴᱟ ᱠᱷᱚᱱ ᱡᱚᱦᱟᱨ᱾ ᱛᱚ ᱛᱮᱦᱮᱧ ᱟᱵᱚ ᱱᱚᱣᱟ ᱵᱚᱲᱥᱤᱝᱜᱟᱹᱨᱤ ᱡᱤᱯᱤ ᱨᱮ ᱟᱹᱰᱤ ᱠᱩᱨᱩᱢᱩᱴᱩ ᱠᱟᱛᱮ ᱠᱚ ᱪᱷᱩᱴᱟᱹᱣ ᱟᱠᱟᱫ, ᱡᱟᱦᱟᱸ ᱦᱳᱞᱤ ᱫᱚᱥᱟᱨ ᱟᱵᱚ ᱡᱟᱛᱨᱟ ᱠᱚ ᱧᱮᱞ ᱦᱚᱪᱚ ᱵᱚᱱᱟ, ᱛᱤᱞᱠᱟᱹ ᱵᱟᱵᱟ ᱚᱯᱮᱨᱟᱭ ᱧᱮᱞ ᱦᱚᱪᱚ ᱵᱚᱱᱟ᱾ ᱛᱚ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱩᱱᱠᱩ ᱦᱚᱸ ᱟᱹᱞᱤᱧ ᱯᱟᱦᱴᱟ ᱠᱷᱚᱱ ᱟᱭᱢᱟ ᱥᱟᱨᱦᱟᱣ ᱟᱨ ᱞᱤᱧ ᱨᱤᱠᱩᱭᱮᱥᱴ ᱠᱚᱣᱟ, ᱩᱱᱠᱩ ᱦᱚᱸ ᱫᱩᱲᱩᱵ ᱠᱟᱛᱮ ᱟᱠᱚ ᱱᱚᱣᱟ ᱡᱟᱛᱨᱟ ᱠᱚ ᱧᱮᱞ ᱢᱟ᱾ ᱟᱨ ᱡᱟᱛᱨᱟ ᱧᱮᱞ ᱥᱟᱶᱛᱮ ᱱᱚᱣᱟ ᱡᱟᱛᱨᱟ ᱨᱮᱦᱚᱸ ᱟᱹᱰᱤ ᱵᱮᱥᱟᱜ ᱢᱮᱱᱟᱜᱼᱟ, ᱟᱹᱰᱤ ᱵᱩᱲᱤᱭᱟᱜ ᱦᱚᱸ ᱦᱮᱱᱟᱜᱼᱟ᱾ ᱛᱚ ᱟᱵᱚ ᱵᱮᱥ ᱡᱤᱱᱤᱥ ᱤᱫᱤ ᱠᱟᱛᱮ ᱟᱵᱚ ᱱᱚᱣᱟ ᱠᱤᱪᱷᱩ ᱵᱚᱱ ᱪᱮᱫ ᱢᱟ᱾ ᱠᱷᱟᱹᱞᱤ ᱡᱟᱛᱨᱟ ᱧᱮᱞ ᱥᱩᱢᱩᱝ ᱫᱚ ᱵᱟᱝ, ᱡᱟᱛᱨᱟ ᱨᱮ ᱟᱹᱰᱤ ᱩᱛᱟᱹᱨ ᱠᱟᱹᱦᱱᱤ ᱢᱮᱱᱟᱜᱼᱟ᱾ ᱚᱱᱟ ᱠᱟᱹᱦᱱᱤ ᱨᱮ ᱪᱮᱫ ᱪᱮᱫ ᱦᱮᱱᱟᱜᱼᱟ, ᱚᱱᱟ ᱟᱵᱚ ᱞᱟᱹᱜᱤᱫ ᱚᱠᱟ ᱵᱷᱟᱹᱞᱟᱹᱭᱚᱜᱼᱟ, ᱚᱱᱟ ᱟᱵᱚᱣᱟᱜ ᱡᱤᱵᱚᱱ ᱨᱮᱵᱚᱱ ᱫᱚᱦᱚᱭ ᱢᱟ ᱟᱨ ᱠᱟᱹᱢᱤ ᱨᱮᱵᱚᱱ ᱞᱟᱜᱟᱣ ᱢᱟ᱾ ᱛᱚ ᱟᱵᱚ ᱠᱚ ᱟᱨ ᱡᱟᱦᱟᱸᱭ ᱜᱮ ᱱᱚᱣᱟ ᱟᱲᱮ ᱯᱟᱥᱮ ᱠᱷᱚᱱ ᱯᱮ ᱦᱮᱡ ᱟᱠᱟᱱ, ᱩᱱᱠᱩ ᱠᱚᱦᱚᱸᱧ ᱱᱮᱦᱚᱨ ᱟᱯᱮᱭᱟ᱾ ᱛᱚ ᱡᱟᱛᱨᱟ ᱵᱚᱱ ᱧᱮᱞᱟ, ᱨᱟᱹᱥᱠᱟᱹ ᱵᱚᱱ ᱧᱮᱞᱟ, ᱱᱚᱰᱮ ᱵᱷᱟᱥᱚᱱ ᱨᱮᱱᱟᱜ ᱥᱚᱢᱚᱭ ᱫᱚ ᱵᱟᱝ ᱠᱟᱱᱟ᱾ ᱛᱚ ᱠᱷᱟᱴᱚ ᱢᱟᱪᱷᱟ ᱛᱮᱜᱮ ᱞᱤᱧ ᱞᱟᱹᱭᱟ᱾ ᱛᱚ ᱠᱩᱥᱤ ᱨᱟᱹᱥᱠᱟᱹ ᱛᱮᱜᱮ ᱵᱚᱱ ᱧᱮᱞᱟ ᱡᱟᱛᱨᱟ, ᱪᱮᱫ ᱞᱮᱠᱟᱛᱮ ᱵᱮᱥ ᱵᱚᱱ ᱧᱮᱞᱟ᱾ ᱟᱨ ᱡᱩᱫᱤ ᱱᱩᱠᱩ ᱠᱚᱢᱤᱴᱤ ᱯᱟᱦᱴᱟ ᱠᱷᱚᱱ ᱠᱤᱪᱷᱩ ᱦᱚᱸ ᱵᱷᱩᱞ ᱵᱚᱴᱚᱠ ᱯᱮ ᱧᱮᱞ ᱫᱚᱦᱚᱭᱟ, ᱛᱚ ᱫᱩᱥᱨᱟᱹ ᱫᱷᱟᱣ ᱛᱮ ᱚᱱᱟ ᱠᱚ ᱟᱞᱮ ᱦᱚᱸᱞᱮ ᱟᱹᱨᱩᱭ ᱛᱟᱞᱮᱭᱟ᱾ ᱛᱚ ᱡᱟᱹᱥᱛᱤ ᱵᱟᱝ ᱢᱮᱱ ᱠᱟᱛᱮ ᱟᱹᱞᱤᱧ ᱢᱟ ᱛᱚᱵᱮ ᱱᱚᱰᱮ ᱜᱮ ᱢᱩᱪᱟᱹᱫᱮᱜᱼᱟ ᱞᱤᱧ᱾ ᱟᱹᱞᱤᱧ ᱜᱮ ᱢᱟᱱ ᱫᱷᱚᱱᱩᱨᱟᱢ ᱢᱩᱨᱢᱩ ᱟᱨ ᱟᱹᱨᱟᱹᱭ ᱵᱨᱚᱦᱢᱚᱜᱤᱨᱤ ᱯᱩᱨᱤ᱾ ᱢᱟ ᱛᱚᱵᱮ ᱡᱚᱦᱟᱨ᱾ ᱫᱷᱚᱱᱩ ᱫᱟ ᱛᱤᱠᱤᱱ ᱟᱹᱰᱤ ᱟᱹᱰᱤ ᱥᱟᱨᱦᱟᱣ᱾ ᱚᱱᱮ ᱠᱚ ᱵᱟᱠᱚ ᱢᱮᱱᱟ, ᱦᱟᱴ ᱯᱟᱛ ᱡᱟᱛᱨᱟ ᱯᱟᱛᱟ ᱨᱮ ᱥᱟᱱᱟᱢ ᱞᱮᱠᱟᱱᱟᱜ ᱜᱮᱪᱚ ᱧᱟᱢᱚᱜ, ᱡᱚᱠᱷᱟ ᱡᱟᱹᱱᱤᱡ ᱠᱤᱨᱤᱧ ᱠᱟᱱ ᱞᱮᱠᱷᱟᱱ ᱨᱟᱱ ᱞᱮᱠᱟ ᱜᱮᱪᱚ ᱜᱟᱱᱚᱜ᱾ ᱛᱚ ᱟᱹᱰᱤ ᱟᱹᱰᱤ ᱥᱟᱨᱦᱟᱣ᱾ ᱛᱚ ᱱᱤᱭᱟᱹ ᱫᱚ ᱱᱤᱭᱟᱹ ᱯᱚᱨᱮ ᱟᱨᱦᱚᱸ ᱱᱮᱦᱚᱨ ᱠᱟᱱᱟ ᱚᱱᱠᱟᱜᱮ PS ᱡᱟᱦᱟᱸᱭ ᱵᱚᱲᱥᱤᱝᱜᱟᱹᱨᱤ ᱯᱚᱧᱪᱟᱭᱮᱛ ᱨᱤᱱᱤᱡ, ᱩᱱᱠᱤᱱ ᱫᱚ ᱡᱟᱦᱟᱸᱭ ᱫᱚᱠᱤᱱ ᱵᱟᱝ ᱠᱟᱱᱟ ᱫᱮᱵᱟᱱᱚᱱᱫᱚ ᱥᱚᱨᱮᱱ, ᱩᱱᱠᱤᱱ ᱦᱚᱸᱧ ᱱᱮᱦᱚᱨ ᱠᱤᱱᱟ ᱱᱚᱣᱟ ᱵᱟᱵᱚᱫ ᱛᱮ ᱠᱷᱟᱴᱚ ᱢᱟᱪᱷᱟ ᱛᱮᱠᱤᱱ ᱞᱟᱹᱭ ᱟᱸᱡᱚᱢ ᱧᱚᱜ ᱟᱵᱚᱱᱟ᱾ ᱟᱹᱰᱤ ᱟᱹᱰᱤ ᱥᱟᱨᱦᱟᱣ᱾ ᱵᱚᱲᱥᱤᱝᱜᱟᱹᱨᱤᱭᱟᱹ ᱡᱩᱣᱟᱹᱱ ᱜᱟᱶᱛᱟ ᱨᱤᱱ ᱯᱟᱨᱥᱮᱛ, ᱥᱩᱛᱨᱮᱛ, ᱥᱟᱱᱟᱢ ᱠᱟᱹᱢᱤᱭᱟᱹ ᱠᱚᱲᱟ ᱠᱚ ᱟᱨ ᱱᱚᱣᱟ ᱢᱮᱞᱟᱱᱴᱤ ᱪᱮᱛᱟᱱ ᱨᱮ ᱢᱮᱱᱟᱜ ᱠᱚ ᱟᱵᱚ ᱵᱚᱲᱥᱤᱝᱜᱟᱹᱨᱤᱭᱟᱹ ᱯᱚᱧᱪᱟᱭᱮᱛ ᱨᱤᱱᱤᱡ ᱥᱚᱨᱯᱚᱧᱪ ᱥᱩᱱᱟᱹᱨᱟᱢ ᱫᱟᱫᱟ, ᱫᱷᱩᱱᱩ ᱵᱷᱟᱹᱭ, ᱥᱳᱥᱟᱞ ᱣᱟᱨᱠᱟᱨ ᱨᱚᱵᱤ ᱵᱷᱟᱹᱭ, ᱥᱟᱨᱟᱭ ᱵᱟᱹᱵᱩ ᱟᱨ ᱱᱚᱣᱟ ᱟᱵᱚ ᱡᱟᱛᱨᱟ ᱯᱟᱨᱴᱤ ᱨᱤᱱᱤᱡ MD ᱵᱚᱠᱤᱲᱚ ᱥᱟᱨ, ᱡᱟᱦᱚ ᱟᱵᱚ ᱵᱚᱴ ᱥᱤᱝᱜᱟᱹᱨᱤᱭᱟᱹ ᱡᱩᱣᱟᱹᱱ ᱜᱟᱶᱛᱟ ᱯᱟᱦᱴᱟ ᱠᱷᱚᱱ ᱟᱹᱰᱤ ᱠᱩᱨᱩᱢᱩᱴᱩ ᱠᱟᱛᱮ ᱱᱚᱣᱟ ᱵᱟᱦᱟ ᱵᱚᱸᱜᱟ ᱦᱳᱞᱤ ᱵᱟᱥᱠᱮ ᱛᱟᱭᱚᱢ ᱟᱵᱚ ᱠᱚ ᱨᱟᱹᱥᱠᱟᱹ ᱦᱚᱪᱚ ᱞᱟᱹᱜᱤᱫ ᱢᱤᱫᱴᱟᱝ ᱡᱟᱛᱨᱟ ᱯᱟᱹᱴᱤ ᱨᱮᱭᱟᱜ ᱠᱚ ᱟᱭᱳᱡᱚᱱ ᱟᱠᱟᱫᱼᱟ᱾ ᱟᱫᱚ ᱱᱚᱣᱟ ᱠᱚᱜᱮ ᱡᱟᱛᱨᱟ ᱨᱮ ᱡᱟᱦᱟᱸ ᱵᱚᱱ ᱧᱮᱞᱟ, ᱧᱮᱞᱟᱵᱚᱱ, ᱚᱱᱟ ᱠᱚᱜᱮ ᱵᱩᱜᱤ ᱵᱟᱹᱲᱤᱡ ᱟᱞᱚᱵᱚᱱ ᱠᱟᱹᱢᱤ ᱢᱟ᱾ ᱟᱨ ᱚᱠᱟ ᱞᱮᱠᱟ ᱵᱚᱱ ᱦᱮᱡ ᱟᱠᱟᱱᱟ, ᱚᱱᱠᱟ ᱜᱮ ᱚᱲᱟᱜ ᱛᱮᱵᱚᱱ ᱨᱩᱣᱟᱹᱲ ᱢᱟ᱾ ᱚᱠᱛᱚ ᱦᱚᱸ ᱠᱷᱟᱴᱚ ᱜᱮᱭᱟ, ᱱᱤᱱᱟᱹᱜ ᱜᱮ ᱞᱟᱹᱭ ᱠᱟᱛᱮ ᱜᱮ ᱢᱩᱪᱟᱹᱫ ᱠᱮᱜᱼᱟ᱾ ᱢᱟ ᱛᱚᱵᱮ ᱡᱚᱦᱟᱨ᱾ ᱦᱚᱸ, ᱟᱵᱚ ᱫᱮᱵᱟᱱᱚᱱᱫᱚ ᱫᱟᱫᱟ ᱛᱟᱹᱠᱤᱱ ᱦᱚᱸ ᱟᱹᱰᱤ ᱟᱹᱰᱤ ᱥᱟᱨᱦᱟᱣ᱾ ᱛᱚ ᱱᱤᱭᱟᱹ ᱛᱟᱭᱚᱢ ᱤᱧ ᱱᱮᱦᱚᱨ ᱠᱤᱱᱟ ᱟᱵᱚ ᱵᱚᱴ ᱥᱤᱝᱜᱟᱹᱨᱤᱭᱟᱹ ᱜᱨᱟᱢ ᱯᱚᱧᱪᱟᱭᱮᱛ ᱨᱤᱱ ᱥᱚᱨᱯᱚᱧᱪ ᱥᱩᱱᱟᱨᱟᱢ ᱴᱩᱰᱩ ᱛᱤᱠᱤᱱ, ᱩᱱᱠᱤᱱ ᱦᱚᱸᱧ ᱱᱮᱦᱚᱨ ᱠᱤᱱᱟ, ᱟᱹᱠᱤᱱ ᱦᱚᱸ ᱱᱚᱣᱟ ᱵᱟᱵᱚᱫ ᱛᱮ ᱠᱷᱟᱴᱚ ᱢᱟᱪᱷᱟ ᱛᱮ ᱠᱟᱹᱴᱤᱡ ᱠᱤᱱ ᱞᱟᱹᱭ ᱟᱸᱡᱚᱢ ᱧᱚᱜ ᱟᱵᱚᱱᱟ᱾ ᱥᱟᱹᱜᱩᱱ ᱥᱤᱸᱜᱟᱹᱲ ᱛᱤᱨᱞᱟᱹ ᱢᱟᱨᱟᱝ ᱵᱩᱨᱩ᱾ ᱡᱟᱦᱳ ᱛᱮᱦᱮᱧ ᱯᱳᱭᱞᱳ ᱥᱮᱨᱢᱟ ᱞᱮᱠᱟᱛᱮ ᱱᱚᱣᱟ ᱡᱩᱣᱟᱹᱱ ᱜᱟᱶᱛᱟ ᱠᱚᱲᱟ ᱠᱷᱚᱱᱟᱜ ᱟᱠᱷᱲᱟ ᱠᱚ ᱥᱟᱯᱲᱟᱣ ᱟᱠᱟᱫᱼᱟ᱾ ᱱᱤᱛᱚᱝ ᱱᱚᱣᱟ ᱢᱤᱫ ᱜᱷᱟᱹᱲᱤᱡ ᱛᱟᱭᱚᱢ ᱱᱚᱣᱟ ᱢᱮᱞᱟ ᱧᱮᱞ ᱟᱵᱚᱱ, ᱧᱮᱞ ᱦᱚᱪᱚ ᱵᱚᱱᱟ ᱵᱤᱨ ᱠᱚ᱾ ᱱᱤᱛᱚᱜ ᱱᱚᱣᱟ ᱟᱠᱷᱲᱟ ᱪᱮᱫ ᱠᱟᱹᱢᱤ ᱨᱮ ᱥᱮᱴᱮᱨ ᱢᱮᱱᱟᱜ ᱠᱚᱣᱟ ᱤᱧ ᱡᱚᱴᱟᱣ ᱟᱵᱚ ᱥᱳᱥᱟᱞ ᱣᱟᱨᱠᱟᱨ ᱢᱟᱱ ᱨᱚᱵᱤᱱᱫᱨᱚ ᱦᱟᱸᱥᱫᱟ, ᱥᱟᱶᱛᱮ ᱟᱵᱚ ᱵᱨᱚᱦᱢᱚᱜᱤᱨᱤ RI ᱫᱷᱚᱱᱩ ᱵᱟᱹᱵᱩ, PS member ᱵᱚᱠᱚᱧ ᱫᱮᱵᱩ ᱵᱟᱹᱵᱩ, ᱥᱟᱶᱛᱮ ᱱᱚᱣᱟ ᱚᱯᱮᱨᱟ ᱨᱤᱱᱤᱡ ᱢᱟᱹᱞᱤᱠ ᱢᱟᱦᱟᱱᱛᱚ ᱥᱟᱨ ᱮᱵᱚᱝ ᱱᱚᱣᱟ ᱜᱟᱶᱛᱟ ᱨᱮᱱ ᱟᱹᱭᱩᱨ ᱠᱚ, ᱥᱟᱶᱛᱮ ᱥᱟᱢᱟᱝ ᱢᱮᱱᱟᱜ ᱠᱚ ᱥᱟᱱᱟᱢ ᱧᱮᱧᱮᱞᱤᱭᱟᱹ, ᱟᱭᱳ ᱵᱟᱵᱟ ᱵᱚᱭᱦᱟ ᱢᱤᱥᱤ, ᱥᱟᱱᱟᱢ ᱤᱧ ᱯᱟᱦᱴᱟ ᱠᱷᱚᱱ ᱞᱟᱥᱟᱲᱦᱮᱫ ᱡᱚᱦᱟᱨ᱾ ᱤᱧ ᱡᱟᱹᱥᱛᱤ ᱠᱟᱛᱷᱟ ᱵᱟᱹᱧ ᱞᱟᱹᱭᱟ, ᱪᱮᱫᱟᱜ ᱠᱟᱛᱷᱟ ᱱᱚᱝᱠᱟ ᱠᱟᱱᱟ, ᱚᱱᱮ ᱵᱟᱠᱚ ᱢᱮᱱ, ᱟᱹᱛᱩ ᱥᱟᱹᱜᱟᱹᱭ ᱠᱷᱟᱱᱴᱟᱲ ᱵᱟᱞᱟ ᱠᱟᱛᱷᱟ᱾ ᱠᱷᱟᱹᱞᱤ ᱱᱚᱣᱟ ᱯᱚᱧᱪᱟᱭᱮᱛ ᱥᱚᱨᱯᱚᱧᱪ ᱫᱚ ᱵᱟᱝᱟ, ᱤᱧᱟᱹᱜ ᱚᱲᱟᱜ ᱦᱚᱸ ᱱᱚᱰᱮ ᱩᱛᱟᱹᱨ᱾ ᱛᱚ ᱤᱧᱟᱹᱜ ᱠᱟᱛᱷᱟ ᱵᱤᱥᱮᱥ ᱥᱤᱵᱤᱞ ᱥᱚᱲᱚᱢ ᱵᱩᱡᱷᱟᱹᱣᱟ, ᱤᱧ ᱵᱟᱹᱧ ᱴᱷᱤᱠᱟᱹᱭᱟ ᱚᱱᱠᱟ᱾ ᱟᱪᱪᱷᱟ ᱵᱚᱭᱦᱟ ᱢᱤᱥᱤ ᱠᱚ, ᱡᱟᱛᱨᱟ ᱵᱚᱱ ᱧᱮᱞᱟ ᱥᱮ ᱵᱷᱟᱥᱚᱱ ᱵᱚᱱ ᱟᱸᱡᱚᱢᱟ? ᱵᱟᱝᱜᱮ, ᱚᱠᱚᱭ ᱦᱚᱸ ᱛᱮᱭᱟᱨ ᱵᱟᱹᱱᱩᱜ ᱠᱚᱣᱟ ᱨᱚᱲ ᱞᱟᱹᱜᱤᱫ᱾ ᱛᱚ ᱵᱤᱥᱛᱤ ᱵᱟᱵᱚ ᱨᱚᱲᱟ᱾ ᱤᱧ ᱡᱟᱹᱥᱛᱤ ᱞᱮᱠᱟ ᱜᱟᱶᱛᱟ ᱠᱚᱧ ᱥᱟᱨᱦᱟᱣ ᱠᱚᱣᱟ᱾ ᱯᱩᱭᱞᱩ ᱥᱮᱨᱢᱟ ᱡᱟ ᱟᱹᱰᱤ ᱠᱩᱨᱩᱢᱩᱴᱩ ᱠᱟᱛᱮ ᱟᱹᱰᱤ ᱮᱴᱠᱮᱴᱚᱬᱮ ᱩᱴᱟᱹ ᱥᱟᱦᱟ ᱠᱟᱛᱮ ᱱᱚᱣᱟ ᱜᱟᱶᱛᱟ ᱠᱚ ᱵᱮᱨᱮᱫ ᱟᱠᱟᱫᱼᱟ᱾ ᱵᱟᱝ ᱱᱤᱛᱚᱜ ᱟᱨ ᱟᱵᱚ ᱧᱮᱞ ᱞᱮᱠᱟ ᱦᱚᱸ ᱵᱟᱝ ᱠᱟᱱᱟ᱾ ᱩᱱᱠᱩ ᱯᱩᱨᱞᱟᱹ ᱠᱟᱛᱮ ᱤᱧ ᱟᱹᱰᱤ ᱛᱮᱫ ᱤᱧ ᱥᱟᱨᱦᱟᱣᱮᱫ ᱠᱚᱣᱟ᱾ ᱡᱟᱹᱥᱛᱤ ᱵᱟᱹᱧ ᱨᱚᱲᱟ, ᱚᱠᱛᱚ ᱟᱹᱰᱤ ᱞᱟᱦᱟ ᱟᱠᱟᱱᱟ᱾ ᱡᱟᱦᱟᱸ ᱱᱚᱣᱟ ᱜᱟᱶᱛᱟ ᱞᱟᱹᱜᱤᱫ ᱜᱟᱯᱟ ᱤᱧ ᱥᱚᱨᱯᱚᱧᱪ ᱤᱧ ᱛᱟᱦᱮᱱ ᱟᱨ ᱵᱟᱹᱧ ᱛᱟᱦᱮᱱ, ᱱᱚᱣᱟ ᱜᱟᱶᱛᱟ ᱞᱟᱹᱜᱤᱫ ᱜᱚᱲᱚ ᱤᱧ ᱥᱩᱫᱷᱟᱹ ᱤᱧ ᱛᱟᱦᱮᱱᱟ᱾ ᱢᱟᱱᱚᱥᱤᱠ, ᱥᱟᱨᱤᱨᱤᱠ ᱮᱵᱚᱝ ᱟᱨᱛᱷᱤᱠ ᱥᱛᱚᱨ ᱨᱮ ᱡᱚᱛᱚ ᱞᱮᱠᱟᱱ ᱜᱚᱲᱚ ᱤᱧᱟᱹᱜ ᱛᱟᱦᱮᱱᱟ᱾ ᱱᱤᱭᱟᱹ ᱢᱮᱱ ᱠᱟᱛᱮ ᱟᱹᱞᱤᱧᱟᱜ ᱠᱟᱛᱷᱟ ᱢᱩᱪᱟᱹᱫ ᱞᱤᱧ ᱞᱟᱹᱜᱤᱫ ᱫᱚᱦᱚ ᱠᱮᱫᱟ᱾ ᱚᱥᱩᱱᱟᱛᱷ ᱛᱟᱹᱠᱤᱱ ᱦᱚᱸ ᱟᱹᱰᱤ ᱟᱹᱰᱤ ᱥᱟᱨᱦᱟᱣ᱾ ᱛᱚ ᱤᱱᱟᱹ ᱟᱹᱞᱤᱧ ᱮᱠᱟᱞ ᱞᱤᱧ ᱠᱷᱚᱡᱚᱜ ᱠᱟᱱ ᱜᱮᱭᱟ, ᱱᱩᱠᱤᱱ ᱫᱚ ᱟᱨ ᱡᱟᱦᱟᱸ ᱨᱮ ᱫᱚᱠᱤᱱ ᱵᱟᱝ ᱠᱟᱱᱟ, ᱱᱚᱣᱟ ᱠᱚᱢᱤᱴᱤ ᱨᱤᱱᱤᱡ ᱮᱠ ᱱᱚᱢᱵᱚᱨ ᱚᱱᱚᱨ ᱢᱮᱱᱫᱚ ᱡᱟᱦᱟᱸ ᱦᱟᱞᱤᱧ ᱢᱮᱱ ᱠᱮᱫ ᱫᱚ, ᱵᱚᱲᱥᱤᱝᱜᱟᱹᱨᱤ ᱜᱨᱟᱢ ᱯᱚᱧᱪᱟᱭᱮᱛ ᱨᱤᱱᱤᱡ ᱥᱚᱨᱯᱚᱧᱪ ᱦᱚᱸ ᱥᱩᱱᱟᱹᱨᱟᱢ ᱴᱩᱰᱩ ᱟᱨ ᱵᱟᱝ ᱱᱚᱣᱟ ᱨᱤᱱᱤᱡ ᱚᱱᱚᱨ ᱦᱚᱸ ᱩᱱᱠᱤᱱ ᱥᱩᱱᱟᱹᱨᱟᱢ ᱜᱚᱢᱠᱮ ᱛᱟᱹᱠᱤᱱ᱾ ᱛᱚ ᱟᱹᱰᱤ ᱟᱹᱰᱤ ᱥᱟᱨᱦᱟᱣ᱾ ᱛᱚ ᱱᱤᱭᱟᱹ ᱛᱟᱭᱚᱢ ᱤᱧ ᱱᱮᱦᱚᱨ ᱠᱤᱱᱟ, ᱡᱟᱦᱟᱸᱭ ᱤᱫᱤ ᱠᱟᱛᱮ ᱱᱚᱣᱟ ᱵᱟᱨ ᱛᱮᱵᱚᱱ ᱥᱮᱴᱮᱨ ᱟᱠᱟᱱᱟ, ᱡᱟᱦᱟᱸᱭ ᱟᱹᱠᱤᱱ 80-100 ᱞᱳᱠ ᱠᱤᱱ ᱟᱹᱥᱩᱞᱮᱫ ᱠᱚᱣᱟ, ᱩᱱᱠᱤᱱ ᱫᱚ ᱟᱨ ᱡᱟᱦᱟᱸᱭ ᱫᱚᱠᱤᱱ ᱵᱟᱝ ᱠᱟᱱᱟ, ᱱᱚᱣᱟ ᱚᱯᱮᱨᱟ ᱨᱤᱱᱤᱡ ᱚᱱᱚᱨ ᱠᱚᱠᱤᱲᱚ ᱪᱚᱱᱫᱨᱚ ᱢᱚᱦᱟᱱᱛᱚ, ᱩᱱᱠᱤᱱ ᱦᱚᱸ ᱱᱮᱦᱚᱨ ᱠᱤᱱᱟ ᱠᱤᱱ ᱢᱤᱫ ᱵᱟᱨ ᱠᱚ ᱠᱟᱛᱷᱟ ᱠᱤᱱ ᱞᱟᱹᱭ ᱟᱸᱡᱚᱢ ᱧᱚᱜ ᱟᱵᱚᱱᱟ᱾ ᱥᱟᱹᱜᱩᱱ ᱧᱤᱫᱟᱹ, ᱥᱟᱱᱟᱢ ᱠᱚᱜᱮ ᱡᱚᱦᱟᱨ᱾ ᱟᱹᱞᱤᱧ ᱜᱮ ᱮᱢᱰᱤ ᱛᱤᱞᱠᱟᱹ ᱵᱟᱵᱟ ᱚᱯᱮᱨᱟ᱾ ᱛᱮᱦᱮᱧ ᱱᱚᱰᱮ ᱮᱱᱮᱡ ᱯᱟᱛᱟ ᱨᱮ ᱦᱮᱡ ᱠᱟᱛᱮᱧ ᱧᱮᱞ ᱠᱮᱜᱼᱟ, ᱱᱚᱣᱟ ᱠᱚᱢᱩᱴ ᱨᱮᱱ ᱠᱚᱲᱟ ᱠᱚ ᱚᱱᱠᱟ ᱠᱚ ᱟᱭᱳᱡᱚᱱ ᱞᱮᱜᱼᱟ, ᱱᱚᱣᱟ ᱥᱩᱨ ᱫᱩᱨ ᱵᱷᱟᱜᱽ ᱨᱮ ᱩᱱᱟᱹᱜ ᱠᱚ ᱦᱚᱲ ᱞᱮᱱᱟ, ᱱᱚᱰᱮ ᱜᱮ ᱰᱷᱮᱨᱤᱧ ᱧᱮᱞ ᱞᱮᱫ ᱠᱚ ᱠᱟᱱᱟ᱾ ᱟᱨ ᱱᱚᱰᱮ ᱡᱟᱛᱨᱟ ᱩᱱ ᱥᱮᱨᱢᱟ ᱵᱟᱹᱜᱤ ᱞᱮᱱ ᱨᱮᱦᱚᱸ, ᱱᱚᱰᱮ ᱡᱟᱛᱨᱟ ᱱᱚᱣᱟ ᱠᱚᱢᱩᱴ ᱨᱮᱱ ᱠᱚᱲᱟ ᱠᱚ ᱟᱨ ᱵᱟᱝ ᱡᱟᱶᱟᱭ ᱥᱟᱞᱟᱭ ᱛᱟᱹᱠᱤᱱ ᱟᱨ ᱥᱚᱨᱯᱚᱧᱪ, PS member ᱟᱨ ᱵᱨᱚᱦᱢᱚᱜᱤᱨᱤ ᱟᱨᱟᱭ ᱟᱨ ᱱᱚᱣᱟ ᱠᱚᱢᱩᱴ ᱨᱮᱱ ᱯᱨᱮᱥᱤᱰᱮᱱᱴ, ᱥᱮᱠᱨᱮᱴᱟᱨᱤ ᱡᱚᱛᱚ ᱠᱚ ᱦᱩᱰᱤᱧ ᱦᱩᱰᱤᱧ ᱪᱮᱥᱴᱟ ᱠᱟᱛᱮ ᱟᱨᱦᱚᱸ ᱠᱚ ᱮᱦᱚᱵ ᱨᱩᱣᱟᱹᱲ ᱟᱠᱟᱫ᱾ ᱚᱱᱟᱛᱮ ᱱᱚᱣᱟ ᱠᱚᱢᱩᱴ ᱡᱤᱭᱟᱹᱲ ᱛᱮᱜᱮ ᱛᱟᱦᱮᱱ ᱢᱟ, ᱚᱱᱟ ᱟᱥᱤᱨᱵᱟᱫᱽ ᱠᱟᱛᱮ ᱱᱚᱣᱟ ᱵᱚᱠᱛᱚᱵᱚᱧ ᱵᱚᱱᱫ ᱮᱫᱟ᱾ ᱡᱚᱦᱟᱨ ᱜᱮ᱾ ᱦᱚᱸ, ᱜᱚᱢᱠᱮ ᱥᱟᱨ ᱛᱟᱹᱠᱤᱱ ᱟᱹᱰᱤ ᱟᱹᱰᱤ ᱥᱟᱨᱦᱟᱣ᱾ ᱛᱚ ᱟᱹᱰᱤ ᱡᱟᱹᱥᱛᱤ ᱵᱟᱝ ᱢᱮᱱ ᱠᱟᱛᱮ ᱱᱚᱰᱮ ᱜᱮ ᱱᱚᱣᱟ ᱟᱠᱷᱲᱟ ᱡᱷᱤᱡ ᱥᱟᱹᱜᱩᱱ ᱠᱟᱹᱢᱤ ᱦᱚᱨᱟ ᱱᱚᱰᱮ ᱜᱮᱞᱮ ᱛᱷᱩᱠᱟᱹᱢ ᱫᱚᱦᱚ ᱠᱮᱫᱟ᱾